ᱠᱟᱹᱴᱤᱡ ᱥᱟᱦᱟᱣ ᱢᱮ ᱢᱟᱹᱭ᱾ ᱡᱟᱶᱟᱭ ᱫᱷᱟᱹᱭ ᱟᱹᱜᱩ ᱪᱟᱞᱟᱣ ᱟᱠᱟᱱᱟ, ᱫᱷᱟᱹᱭ ᱦᱮᱡ ᱞᱮᱱᱠᱷᱟᱱ ᱜᱮ ᱡᱚᱛᱚᱱᱟᱜ ᱜᱮ ᱴᱷᱤᱠᱚᱜᱼᱟ᱾ ᱩᱱᱤ ᱛᱚ ᱡᱟᱶᱟᱭ ᱦᱮᱡ ᱮᱱᱟ᱾ ᱫᱷᱟᱹᱭ ᱵᱩᱲᱦᱤ ᱢᱟ ᱵᱟᱹᱪᱩᱜ ᱮᱭᱟ, ᱩᱱᱤ ᱢᱟ ᱟᱰᱮ ᱴᱚᱞᱟ ᱥᱮᱱᱮ ᱪᱟᱞᱟᱣ ᱟᱠᱟᱱᱟ᱾ ᱦᱟᱹᱥᱩ ᱵᱟᱹᱲᱛᱤᱭᱟᱭ ᱠᱟᱱᱟ, ᱱᱤᱛᱚᱜ ᱪᱮᱫ ᱵᱚ ᱪᱤᱠᱟᱹᱭᱟ? ᱚᱱᱟ ᱜᱮᱛᱚ, ᱪᱮᱫ ᱵᱚᱱ ᱪᱤᱠᱟᱹᱭᱟ? ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢ ᱫᱚ ᱟᱞᱚᱢ ᱵᱚᱛᱚᱨᱚᱜᱼᱟ ᱢᱟᱹᱭ, ᱟᱢ ᱫᱚ ᱟᱞᱚᱢ ᱵᱚᱛᱚᱨᱚᱜᱼᱟ, ᱡᱚᱛᱚᱱᱟᱜ ᱜᱮ ᱴᱷᱤᱠᱚᱜᱼᱟ᱾ ᱪᱚᱞᱚ, ᱱᱩᱭ ᱫᱚ ᱵᱤᱧ ᱵᱚᱸᱜᱟ ᱴᱷᱮᱱ ᱵᱚ ᱤᱫᱤᱭᱮᱭᱟ᱾ ᱦᱳᱭ, ᱱᱤᱛᱚᱜ ᱫᱚ ᱩᱱᱤ ᱜᱮ ᱛᱟᱵᱚᱱ ᱵᱷᱚᱨᱥᱟ᱾ ᱱᱚᱣᱟ ᱟᱯᱚᱫ ᱠᱷᱚᱱ ᱩᱱᱤ ᱜᱮ ᱨᱩᱠᱷᱤᱭᱟᱹ ᱫᱟᱲᱮᱭᱟᱵᱚᱱᱟ᱾ ᱫᱮᱞᱟ ᱵᱚᱱ᱾ ᱪᱚᱞᱚ, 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 ᱪᱚᱞᱚ᱾ ᱡᱚᱛᱚ ᱦᱚᱲ ᱛᱮ ᱛᱩᱞᱩᱡ ᱯᱮ᱾ ᱟᱹᱵᱩ ᱟᱞᱚᱯᱮ ᱰᱷᱟᱠᱟ ᱰᱷᱩᱠᱩᱭᱟ᱾ ᱢᱟ, ᱢᱟ, ᱢᱟ᱾ ᱪᱚᱞᱚ ᱵᱚᱱ, ᱪᱚᱞᱚ᱾ ᱪᱚ, ᱪᱚ, ᱪᱚ᱾ ᱩᱥᱟᱹᱨᱟ ᱪᱚᱞᱚ᱾ ᱵᱤᱧ ᱵᱚᱸᱜᱟ ᱟᱭᱳ, ᱮᱨᱟ ᱛᱤᱧ ᱟᱹᱰᱤ ᱡᱳᱨᱮ ᱦᱟᱨᱠᱮᱛᱚᱜ ᱠᱟᱱᱟ᱾ ᱱᱤᱛᱚᱜ ᱫᱚ ᱟᱢ ᱴᱷᱮᱱ ᱜᱮ ᱟᱥᱟ ᱵᱷᱚᱨᱥᱟ, ᱟᱢ ᱴᱷᱮᱱ ᱞᱤᱧ ᱥᱮᱴᱮᱨ ᱟᱠᱟᱱᱟ᱾ ᱮᱨᱟ ᱛᱤᱧ ᱟᱨ ᱜᱤᱫᱽᱨᱟᱹᱣᱟᱜ ᱡᱤᱣᱤ ᱨᱩᱠᱷᱤᱭᱟᱹ ᱠᱟᱜ ᱛᱟᱹᱠᱤᱱ ᱢᱮ ᱭᱳ᱾ ᱱᱚᱝᱠᱟᱱ ᱵᱮᱲᱟ ᱨᱮ ᱱᱤᱛᱚᱜ ᱪᱮᱫ ᱤᱧ ᱪᱤᱠᱟᱹᱭᱟ? ᱚᱠᱟ ᱥᱮᱱ ᱤᱧ ᱥᱮᱱᱚᱜᱼᱟ? ᱟᱨ ᱠᱟᱹᱴᱤᱡ ᱥᱟᱦᱟᱣ ᱢᱮ, ᱟᱨ ᱠᱟᱹᱴᱤᱡ ᱥᱟᱦᱟᱣ ᱢᱮ᱾ ᱮ ᱵᱤᱧ ᱵᱚᱸᱜᱟ, ᱫᱟᱭᱟ ᱠᱟᱛᱮ ᱮᱨᱟ ᱛᱤᱧ ᱟᱨ ᱜᱤᱫᱽᱨᱟᱹᱣᱟᱜ ᱡᱤᱣᱤ ᱨᱩᱠᱷᱤᱭᱟᱹ ᱠᱟᱛᱮ ᱠᱤᱱ ᱢᱮ ᱭᱳ᱾ ᱜᱚᱝᱜᱟ, ᱤᱧᱤᱧ ᱦᱮᱡ ᱟᱠᱟᱱᱟ᱾ ᱦᱮᱸ, ᱵᱷᱟᱹᱜᱤᱭᱮᱱᱟ ᱟᱢᱮᱢ ᱦᱮᱡ ᱮᱱᱟ᱾ ᱟᱞᱚᱢ ᱵᱚᱛᱚᱨᱚᱜᱼᱟ, ᱡᱚᱛᱚᱣᱟᱜ ᱴᱷᱤᱠᱚᱜᱼᱟ ᱱᱟᱦᱟᱜ᱾ ᱜᱚᱝᱜᱟ, ᱱᱤᱛᱟᱢ ᱜᱤᱫᱽᱨᱟᱹ᱾ ᱵᱚᱸᱜᱟ ᱵᱤᱧ ᱟᱭᱳ, ᱟᱢᱟᱜ ᱫᱟᱭᱟ ᱢᱟ ᱟᱹᱰᱤ ᱜᱟᱱ᱾ ᱪᱮᱫ ᱪᱤᱠᱟᱹ ᱟᱠᱟᱱᱟ? ᱡᱷᱚᱛᱚ ᱱᱚᱰᱮ ᱯᱮ ᱛᱤᱸᱜᱩ ᱟᱠᱟᱱ ᱫᱚ? ᱢᱟᱥᱮ, ᱛᱤᱨᱮ ᱚᱢᱚᱱ ᱮᱱᱟ? ᱟᱫᱚ ᱦᱮᱸ ᱫᱟᱫᱟ, ᱚᱠᱚᱭ ᱫᱷᱟᱹᱭ ᱯᱮ ᱟᱹᱜᱩ ᱞᱮᱫᱮᱭᱟ ᱥᱮ ᱟᱯᱮ ᱛᱮᱜᱮ ᱯᱮ ᱢᱟ, ᱡᱚᱛᱚ ᱱᱩᱭ ᱫᱚ ᱪᱮᱫ ᱮ ᱞᱟᱹᱭᱟ? ᱟᱢ ᱦᱮᱡ ᱠᱟᱛᱮ ᱜᱮ ᱵᱟᱹᱦᱩ ᱢᱟᱭ ᱟᱬᱜᱚᱭᱮᱱ᱾ ᱤᱧᱤᱧ ᱦᱮᱡ ᱞᱮᱱᱟ? ᱤᱧ ᱢᱟ ᱞᱟᱛᱟᱨ ᱴᱚᱞᱟ ᱠᱷᱚᱱ ᱱᱚᱜᱼᱚᱭ ᱱᱤᱛ ᱜᱤᱧ ᱨᱩᱣᱟᱹᱲ ᱠᱟᱱ᱾ ᱤᱧ ᱢᱟ ᱚᱲᱟᱜ ᱤᱧ ᱪᱟᱞᱟᱜ ᱠᱟᱱ ᱛᱟᱦᱮᱸᱫ, ᱟᱯᱮ ᱧᱮᱞ ᱛᱮᱜᱤᱧ ᱨᱩᱣᱟᱹᱲ ᱦᱮᱡ ᱮᱱ᱾ ᱟᱹᱰᱤ ᱦᱟᱦᱟᱲᱟ ᱠᱟᱛᱷᱟ᱾ ᱦᱟᱦᱟᱲᱟ ᱨᱮᱱᱟᱜ ᱪᱮᱫ ᱢᱮᱱᱟᱜᱼᱟ? ᱵᱤᱧ ᱵᱚᱸᱜᱟ ᱱᱤᱡᱮ ᱫᱷᱟᱹᱭ ᱨᱩᱯ ᱛᱮ ᱦᱮᱡ ᱞᱮᱱᱟᱭ, ᱵᱟᱲᱟᱭᱟᱯᱮ? ᱵᱚᱸᱜᱟ ᱵᱤᱧ ᱟᱭᱳ, ᱱᱚᱣᱟ ᱫᱚ ᱟᱢᱟᱜ ᱛᱷᱩᱢ ᱫᱟᱲᱮ ᱜᱮ᱾ ᱟᱢᱜᱮ ᱮᱨᱟᱛᱤᱧ ᱟᱨ ᱜᱤᱫᱽᱨᱟᱹᱣᱟᱜ ᱡᱤᱣᱤᱢ ᱵᱟᱧᱪᱟᱣ ᱟᱠᱟᱫ ᱛᱟᱹᱠᱤᱱᱟ ᱭᱳ᱾ ᱟᱢᱟᱜ ᱛᱷᱩᱢ ᱫᱟᱲᱮ ᱛᱮ ᱛᱮᱦᱮᱧ ᱱᱩᱭ ᱜᱤᱫᱽᱨᱟᱹᱭ ᱚᱢᱚᱱ ᱟᱠᱟᱱᱟ ᱭᱳ᱾ ᱡᱚᱦᱟᱨᱟᱢ ᱠᱟᱹᱱᱟᱹᱧ ᱵᱤᱧ ᱵᱚᱸᱜᱟ, ᱟᱢᱜᱮ ᱟᱞᱮᱭᱤᱡ ᱟᱵᱜᱮ ᱵᱚᱸᱜᱟ, ᱟᱢᱜᱮ ᱫᱷᱚᱨᱚᱢ ᱵᱚᱸᱜᱟ᱾ ᱵᱤᱴᱤ ᱞᱩᱠᱠᱷᱤ᱾ ᱪᱮᱫ ᱵᱟᱵᱟ? ᱫᱤᱱᱟᱹᱢ ᱜᱮ ᱧᱮᱞ ᱢᱮ, ᱱᱩᱭ ᱵᱚᱸᱜᱟ ᱵᱟᱢ ᱵᱚᱸᱜᱟᱭ ᱠᱷᱟᱱ ᱡᱟᱦᱟᱱ ᱠᱟᱹᱢᱤ ᱜᱮ ᱵᱟᱢ ᱥᱟᱵᱟ᱾ ᱱᱩᱭ ᱵᱚᱸᱜᱟᱣᱟᱜ ᱛᱷᱩᱢ ᱫᱟᱲᱮ ᱛᱮᱜᱮ ᱤᱧ ᱢᱟᱧ ᱡᱟᱱᱟᱢ ᱟᱠᱟᱱ ᱫᱚ᱾ ᱦᱳᱭ ᱭᱳ᱾ ᱚ ᱵᱤᱴᱤ, ᱤᱧ ᱠᱟᱹᱡ ᱠᱤᱥᱟᱹᱬ ᱜᱚᱢᱠᱮ ᱛᱟᱠᱚ ᱚᱲᱟᱜ ᱤᱧ ᱪᱟᱞᱟᱣ ᱦᱤᱡᱩᱜ ᱠᱟᱱᱟ᱾ ᱪᱮᱫᱟᱜ ᱵᱟᱵᱟ? ᱠᱤᱥᱟᱹᱬ ᱜᱚᱢᱠᱮᱭᱤᱡ ᱦᱚᱯᱚᱱ ᱪᱮᱛᱟ ᱵᱤᱫᱮᱥ ᱠᱷᱚᱱ ᱰᱟᱠᱛᱚᱨ ᱯᱟᱥ ᱠᱟᱛᱮ ᱦᱮᱡ ᱟᱠᱟᱱᱟᱭ᱾ ᱥᱟᱹᱨᱤ ᱥᱮ ᱵᱟ? ᱦᱳᱭ ᱭᱳ, ᱢᱟᱧ ᱪᱟᱞᱟᱣ ᱦᱮᱡ ᱞᱮᱱ ᱜᱮ᱾ ᱟᱪᱪᱷᱟ, ᱴᱷᱤᱠ ᱜᱮᱭᱟ᱾ ᱵᱟᱵᱟ ᱵᱟᱵᱞᱩ, ᱚᱞᱚᱜ ᱯᱟᱲᱦᱟᱣ ᱢᱟᱢ ᱠᱚᱢᱯᱞᱤᱴ ᱠᱮᱜᱼᱟ, ᱱᱤᱛᱚᱜ ᱪᱮᱫ ᱮᱢ ᱪᱤᱠᱟᱹᱭᱟᱢ ᱵᱷᱟᱹᱵᱤ ᱟᱠᱟᱫᱼᱟ? ᱤᱧᱤᱧ ᱞᱟᱹᱭᱮᱜᱼᱟ ᱠᱩᱢᱟᱹᱝ, ᱵᱤᱫᱮᱥ ᱨᱮ ᱪᱟᱞᱟᱣ ᱠᱟᱛᱮ ᱡᱩᱫᱤ ᱯᱨᱮᱠᱴᱤᱥᱚᱜ ᱟᱭ, ᱮᱱᱠᱷᱟᱱ ᱟᱹᱰᱤ ᱱᱟᱯᱟᱭᱚᱜᱼᱟ᱾ ᱟᱨᱮ, ᱚᱸᱰᱮᱱᱟᱜ ᱠᱟᱛᱷᱟ ᱵᱟᱫ ᱠᱟᱜ ᱵᱤᱱ, ᱱᱚᱰᱮ ᱢᱤᱫᱴᱟᱝ ᱦᱚᱥᱯᱤᱴᱟᱞ ᱵᱮᱱᱟᱣ ᱞᱮᱠᱷᱟᱱ ᱟᱹᱰᱤ ᱵᱷᱟᱹᱜᱤ ᱤᱱᱠᱟᱢ ᱦᱩᱭᱩᱜᱼᱟ᱾ ᱦᱟᱸ, ᱮᱢᱱᱤ ᱛᱮᱜᱮ ᱵᱟᱡᱟᱨ ᱨᱮ ᱥᱩᱯᱟᱨ ᱥᱤᱴᱤ ᱦᱚᱥᱯᱤᱴᱟᱞ ᱨᱮᱱᱟᱜ ᱵᱷᱟᱹᱜᱤ ᱰᱤᱢᱟᱱᱰ ᱢᱮᱱᱟᱜᱼᱟ᱾ ᱥᱮ ᱪᱮᱫ ᱮᱢ ᱞᱟᱹᱭᱮᱜᱼᱟ? ᱵᱟᱝᱟ ᱠᱟᱹᱠᱤ ᱟᱭᱳ, ᱤᱧ ᱫᱚ ᱟᱵᱚ ᱟᱹᱛᱩ ᱥᱮᱱ ᱠᱟᱛᱮ ᱟᱭᱳ ᱧᱩᱛᱩᱢ ᱛᱮ ᱢᱤᱫᱴᱟᱝ ᱦᱟᱥᱯᱟᱛᱟᱞ ᱤᱧ ᱵᱮᱱᱟᱣᱟ᱾ ᱪᱮᱫ? ᱚᱱᱟ ᱴᱚᱞᱟ ᱯᱟᱲᱟ ᱨᱮ? ᱚᱸᱰᱮ ᱦᱟᱥᱯᱟᱛᱟᱞ ᱵᱚᱱ ᱠᱷᱩᱞᱟᱹᱣ ᱞᱮᱠᱷᱟᱱ ᱟᱵᱚᱣᱟᱜ ᱯᱨᱮᱥᱴᱤᱡᱽ ᱪᱮᱫ ᱛᱟᱦᱮᱱᱟ? ᱯᱨᱮᱥᱴᱤᱡᱽ ᱨᱮᱭᱟᱜ ᱠᱟᱛᱷᱟ ᱵᱟᱫ ᱠᱟᱜ ᱵᱤᱱ, ᱵᱟᱨ ᱯᱩᱭᱥᱟᱹ ᱤᱱᱠᱟᱢ ᱵᱟᱝ ᱦᱩᱭᱩᱜᱼᱟ, ᱠᱟᱹᱴᱤᱡ ᱪᱤᱱᱛᱟᱹᱭ ᱵᱤᱱ᱾ ᱪᱤᱱᱛᱟᱹ ᱵᱷᱟᱵᱽᱱᱟ ᱠᱟᱛᱮ ᱜᱤᱧ ᱢᱮᱱᱮᱜᱼᱟ᱾ ᱚᱱᱟ ᱟᱹᱛᱩ ᱨᱮ ᱢᱤᱫᱴᱟᱝ ᱦᱚᱸ ᱦᱟᱥᱯᱟᱛᱟᱞ ᱵᱟᱹᱱᱩᱜ ᱟᱱᱛᱮ ᱤᱧ ᱚᱢᱚᱱᱚᱜ ᱥᱚᱢᱚᱭ ᱤᱧ ᱟᱭᱳ ᱵᱚᱸᱜᱟ ᱛᱟᱞᱟᱭᱮᱱᱟ᱾ ᱟᱨ ᱡᱟᱛᱮ ᱚᱠᱚᱭ ᱦᱚᱸ ᱟᱞᱚ ᱠᱚ ᱮᱸᱜᱟᱛ ᱴᱩᱣᱟᱹᱨᱚᱜ ᱢᱟ, ᱚᱱᱟ ᱩᱭᱦᱟᱹᱨ ᱠᱟᱛᱮ ᱤᱧ ᱫᱩᱧ ᱢᱮᱱᱮᱜᱼᱟ᱾ ᱟᱢᱟᱜ ᱩᱭᱦᱟᱹᱨ ᱵᱷᱟᱵᱽᱱᱟ ᱟᱹᱰᱤ ᱜᱮ ᱱᱟᱯᱟᱭᱟ᱾ ᱩᱱᱤ ᱫᱚ ᱜᱤᱫᱽᱨᱟᱹ ᱦᱚᱲ, ᱵᱟᱝ ᱵᱩᱡᱷᱟᱹᱣ ᱠᱟᱛᱮ ᱞᱟᱹᱭᱮᱜᱼᱟᱭ᱾ ᱟᱨ ᱟᱢ ᱦᱚᱸ ᱧᱮᱞᱮᱫ ᱢᱮ, ᱩᱱᱤ ᱜᱮᱢ ᱥᱟᱯᱳᱨᱴ ᱤᱫᱤᱭᱮ ᱠᱟᱱᱟ᱾ ᱚᱱᱟ ᱟᱹᱛᱩ ᱴᱚᱞᱟ ᱨᱮ ᱚᱱᱠᱟ ᱪᱮᱫ ᱢᱮᱱᱟᱜᱼᱟ? ᱵᱟᱵᱟ, ᱚᱱᱟ ᱚᱸᱡᱽᱨᱟ ᱟᱹᱛᱩ ᱛᱮ? ᱚᱠᱚᱭ ᱪᱟᱞᱟᱜᱼᱟᱭ ᱥᱮ ᱵᱟᱭ ᱪᱟᱞᱟᱜᱼᱟ, ᱢᱮᱱᱠᱷᱟᱱ ᱵᱟᱵᱞᱩ ᱫᱚᱭ ᱪᱟᱞᱟᱜ ᱜᱮᱭᱟ᱾ ᱚᱠᱚᱭ ᱪᱟᱞᱟᱜ ᱫᱚ ᱪᱟᱞᱟᱣ ᱦᱚᱪᱚᱱᱚ, ᱤᱧ ᱫᱚ ᱵᱟᱹᱧ ᱪᱟᱞᱟᱜᱼᱟ᱾ ᱴᱷᱤᱠ ᱜᱮᱭᱟ, ᱟᱞᱚᱢ ᱪᱟᱞᱟᱜᱼᱟ᱾ ᱡᱚᱦᱟᱨ ᱜᱮ ᱠᱤᱥᱟᱹᱬ ᱜᱚᱢᱠᱮ᱾ ᱟᱨᱮ ᱜᱚᱝᱜᱟ ᱠᱟᱠᱟ, ᱵᱷᱟᱹᱜᱤ ᱜᱮ ᱢᱮᱱᱟᱜ ᱵᱤᱱᱟ ᱛᱚ? ᱦᱳᱭ᱾ ᱦᱮᱸᱭᱟ ᱜᱚᱝᱜᱟᱨᱟᱢ, ᱦᱮᱡ ᱮᱱᱟᱢ ᱵᱩᱜᱤᱭᱮᱱᱟᱢ᱾ ᱤᱧ ᱢᱟ ᱟᱢ ᱴᱷᱮᱱ ᱜᱤᱧ ᱪᱟᱞᱟᱜᱼᱟ ᱢᱮᱱᱛᱮ᱾ ᱪᱮᱫᱟᱜ ᱜᱚᱢᱠᱮ? ᱚᱱᱠᱟᱱᱟᱜ ᱫᱚ ᱪᱮᱫ ᱦᱚᱸ ᱵᱟᱝᱟ᱾ ᱵᱟᱵᱞᱩ ᱟᱵᱚ ᱟᱹᱛᱩ ᱨᱮ ᱦᱚᱥᱯᱤᱴᱟᱞ ᱵᱮᱱᱟᱣ ᱥᱟᱱᱟᱭᱮ ᱠᱟᱱᱟ, ᱚᱱᱟ ᱠᱷᱟᱹᱛᱤᱨ ᱪᱟᱞᱟᱜ ᱞᱮ ᱢᱚᱱᱮ ᱟᱠᱟᱫᱟ᱾ ᱟᱸᱡᱚᱢ ᱠᱟᱛᱮ ᱤᱧ ᱨᱟᱹᱥᱠᱟᱹᱭᱮᱱᱟ᱾ ᱠᱷᱟᱹᱞᱤ ᱤᱧ ᱥᱩᱢᱩᱝ ᱫᱚ ᱪᱮᱫᱟᱜ, ᱱᱚᱣᱟ ᱠᱷᱚᱵᱚᱨ ᱟᱸᱡᱚᱢ ᱠᱟᱛᱮ ᱜᱚᱴᱟ ᱴᱚᱞᱟ ᱦᱚᱲ ᱠᱚ ᱨᱟᱹᱥᱠᱟᱹᱜᱼᱟ᱾ ᱠᱤᱥᱟᱹᱬ ᱜᱚᱢᱠᱮ, ᱚᱸᱰᱮᱱᱟᱜ ᱡᱷᱚᱛᱚ ᱵᱮᱵᱚᱥᱛᱷᱟ ᱟᱹᱞᱤᱧ ᱞᱤᱧ ᱠᱚᱨᱟᱣ ᱟᱵᱤᱱᱟ᱾ ᱴᱷᱤᱠ ᱜᱮᱭᱟ ᱛᱚᱵᱮ᱾ ᱫᱟᱹᱭ ᱱᱟ ᱫᱟᱹᱭ, ᱚᱸᱰᱮ ᱪᱮᱫ ᱪᱚᱠᱚ ᱜᱳᱞᱢᱟᱞ ᱟᱠᱟᱫ? ᱛᱷᱤᱨᱚᱜ ᱢᱮ, ᱜᱳᱞᱢᱟᱞ ᱠᱮᱫ ᱠᱚ ᱟᱨ ᱡᱟᱦᱟᱸ ᱠᱮᱫ ᱠᱚ᱾ ᱢᱟ ᱱᱟ, ᱱᱚᱸᱰᱮ ᱯᱮᱲᱟ ᱵᱚᱱᱫᱷᱩ ᱵᱟᱹᱜᱤ ᱠᱟᱛᱮ ᱤᱧ ᱫᱚ ᱪᱮᱫ ᱚᱸᱰᱮ ᱞᱚᱦᱚᱢᱚᱜ ᱤᱧ ᱪᱟᱞᱟᱜᱼᱟ? ᱤᱧ ᱦᱚᱸ ᱵᱟᱝ ᱪᱟᱞᱟᱜ ᱥᱟᱱᱟᱧ ᱠᱟᱱᱟ, ᱯᱟᱨᱠ, ᱨᱮᱥᱴᱩᱨᱮᱱᱴ, ᱰᱤᱥᱠᱳ ᱵᱟᱹᱜᱤ ᱠᱟᱛᱮ᱾ ᱟᱢᱟᱜ ᱫᱚ ᱪᱮᱫ ᱵᱚᱦᱚᱜ ᱠᱷᱟᱨᱟᱯ ᱟᱠᱟᱱ ᱛᱟᱢᱟ? ᱟᱢ ᱚᱸᱰᱮ ᱪᱮᱫᱟᱜ ᱤᱧ ᱡᱟᱶᱟᱭ ᱟᱠᱟᱫ ᱢᱮᱭᱟ, ᱚᱱᱟ ᱠᱟᱛᱷᱟ ᱢᱤᱫ ᱫᱷᱟᱣ ᱜᱟᱱᱮᱢ ᱩᱭᱦᱟᱹᱨ ᱜᱮᱞᱟ ᱟᱠᱟᱫᱼᱟ? ᱤᱧ ᱵᱟ ᱪᱮᱫᱟᱜ ᱱᱚᱸᱰᱮᱧ ᱚᱸᱵᱟᱜ ᱟᱠᱟᱱᱟ, ᱚᱱᱟᱢ ᱩᱭᱦᱟᱹᱨ ᱟᱠᱟᱫᱼᱟ ᱛᱚ? ᱤᱧ ᱤᱧᱤᱡ ᱪᱚᱨᱚᱠ ᱪᱤᱠᱟᱹᱲ ᱠᱩᱲᱤ ᱜᱤᱫᱽᱨᱟᱹ ᱵᱟᱵᱞᱩ ᱴᱷᱮᱱ ᱪᱮᱫᱟᱜ ᱤᱧ ᱡᱟᱶᱟᱭᱮᱭᱟ, ᱚᱱᱟ ᱠᱟᱛᱷᱟᱢ ᱩᱭᱦᱟᱹᱨ ᱟᱠᱟᱫᱼᱟ ᱛᱚ? ᱥᱚᱢᱯᱚᱛᱤ ᱞᱚᱵᱷ ᱛᱮ᱾ ᱴᱷᱤᱠ, ᱱᱚᱣᱟ ᱥᱚᱢᱯᱚᱛᱤ ᱫᱚ ᱚᱠᱚᱭᱟᱜ? ᱵᱟᱵᱞᱩ ᱟᱡ ᱟᱭᱳᱣᱟᱜ᱾ ᱩᱱᱤᱧ ᱦᱚᱯᱚᱱ ᱚᱠᱚᱭ? ᱵᱟᱵᱞᱩ᱾ ᱛᱚᱵᱮ ᱡᱮ ᱢᱤᱫ ᱯᱩᱭᱥᱟᱹ ᱦᱚᱸ ᱡᱮ ᱵᱟᱝ ᱧᱟᱢᱚᱜᱼᱟ, ᱩᱭᱦᱟᱹᱨ ᱫᱚᱦᱚ ᱠᱟᱜ ᱟᱢ᱾ ᱴᱷᱤᱠ᱾ ᱡᱩᱫᱤ ᱱᱤᱛᱚᱜ ᱟᱵᱚ ᱵᱟᱵᱞᱩ ᱥᱟᱶ ᱵᱟᱵᱚᱱ ᱪᱟᱞᱟᱜᱼᱟ, ᱮᱱᱠᱷᱟᱱ ᱢᱟ ᱵᱟᱵᱞᱩᱣᱟᱜ ᱥᱚᱢᱯᱚᱛᱤ ᱟᱨ ᱚᱠᱚᱭ ᱪᱚᱝ ᱠᱚ ᱦᱚᱲᱚᱯ ᱡᱚᱝ ᱫᱚ, ᱟᱨ ᱟᱵᱚ ᱫᱚ ᱵᱟᱹᱴᱤ ᱥᱟᱵ ᱦᱩᱭᱩᱜ ᱛᱟᱵᱚᱱᱟ᱾ ᱛᱚᱵᱮ ᱱᱤᱛᱚᱜ ᱪᱮᱫ ᱵᱚᱱ ᱪᱤᱠᱟᱹᱭᱟ? ᱡᱩᱫᱤ ᱯᱩᱭᱥᱟᱹ ᱠᱩᱲᱤ ᱛᱤᱨᱮ ᱛᱟᱦᱮᱱᱟ, ᱡᱟᱦᱟᱸ ᱤᱪᱪᱷᱟᱹ ᱚᱱᱟᱢ ᱠᱟᱹᱢᱤ ᱫᱟᱲᱮᱭᱟᱜᱼᱟ᱾ ᱧᱟᱢᱚᱜ ᱠᱷᱟᱱ ᱴᱟᱠᱟ ᱠᱟᱹᱣᱰᱤ ᱞᱟᱦᱟᱭ ᱜᱤᱭᱟᱹᱧ ᱡᱟᱸᱜᱟ ᱯᱟᱹᱣᱲᱤ᱾ ᱤᱧᱟᱹᱜ ᱢᱮᱱ, ᱴᱟᱠᱟ ᱠᱟᱹᱣᱰᱤ ᱧᱟᱢᱚᱜ ᱠᱷᱟᱱ ᱜᱟᱫᱷᱟ ᱯᱟᱹᱪᱷᱞᱟᱹ ᱨᱮ ᱫᱟᱹᱲ ᱦᱚᱸ ᱠᱷᱟᱨᱟᱯ ᱫᱚ ᱵᱟᱝ ᱠᱟᱱᱟ᱾ ᱛᱟᱦᱚᱞᱮ ᱢᱟ ᱟᱵᱚ ᱦᱚᱸ ᱟᱹᱛᱩ ᱛᱮ ᱪᱟᱞᱟᱣ ᱦᱩᱭᱩᱜ ᱛᱟᱵᱚᱱᱟ᱾ ᱦᱟ, ᱱᱚᱣᱟ ᱟᱹᱛᱩ ᱨᱮᱱᱟᱜ ᱦᱚᱭ ᱦᱤᱸᱥᱤᱫ ᱟᱹᱰᱤ ᱦᱮᱢᱟᱞᱟ᱾ ᱜᱚᱢᱠᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱟᱢ ᱫᱚ ᱚᱠᱚᱭ ᱭᱟ? ᱤᱧ ᱫᱚ ᱱᱚᱣᱟ ᱚᱲᱟᱜ ᱨᱤᱱᱤᱡ ᱜᱩᱛᱤ ᱨᱟᱢᱫᱮᱵ᱾ ᱰᱤᱠᱤ ᱨᱮ ᱢᱟᱞ ᱢᱮᱱᱟᱜᱼᱟ, ᱩᱰᱩᱠ ᱟᱹᱜᱩᱭ ᱢᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱟᱵᱟ, ᱞᱩᱵᱩᱜ ᱵᱚᱥᱛᱟ ᱞᱮᱠᱟᱱᱤᱡ ᱫᱚᱭᱟ᱾ ᱠᱤᱥᱟᱹᱬᱤᱡ ᱪᱷᱩᱴᱠᱤ ᱮᱨᱟ ᱥᱮ ᱪᱮᱫ? ᱡᱚᱦᱟᱨ ᱜᱮ ᱜᱚᱢᱠᱮ ᱮᱨᱟ᱾ ᱡᱚᱦᱟᱨ ᱜᱮ᱾ ᱢᱚᱱᱮ ᱦᱩᱭᱩᱜ ᱠᱟᱱᱟ ᱜᱟᱹᱰᱤ ᱨᱮ ᱫᱩᱲᱩᱵ ᱛᱮᱵᱤᱱ ᱞᱟᱸᱜᱟᱭᱮᱱᱟ᱾ ᱚᱱᱟ ᱫᱚ ᱟᱨ ᱪᱮᱫ ᱤᱧ ᱞᱟᱹᱭᱟ, ᱦᱚᱲᱢᱚ ᱠᱚ ᱟᱹᱰᱤ ᱡᱳᱨ ᱦᱟᱹᱥᱩᱧ ᱠᱟᱱᱟ᱾ ᱞᱚᱞᱚ ᱫᱟᱜ ᱛᱮ ᱠᱟᱹᱴᱤᱡ ᱛᱩᱯᱩ ᱦᱩᱭᱩᱜᱼᱟ᱾ ᱳ ᱵᱟᱵᱟ ᱨᱮ᱾ ᱱᱚᱝᱠᱟ ᱫᱚ ᱪᱮᱫ ᱮᱢ ᱠᱚᱭᱚᱜ ᱟᱠᱟᱫ ᱛᱮ? ᱦᱚᱲ ᱠᱚ ᱧᱮᱞ ᱞᱮᱠᱷᱟᱱ ᱪᱮᱫ ᱠᱚ ᱞᱟᱹᱭᱟ? ᱦᱚᱲ ᱟᱨ ᱪᱮᱫ ᱠᱚ ᱢᱮᱱᱟ? ᱟᱢ ᱧᱮᱞᱛᱮ ᱤᱧᱟᱹᱜ ᱠᱚᱲᱟᱢ ᱢᱟ ᱫᱷᱟᱲᱟᱥ ᱫᱷᱟᱲᱟᱥᱚᱜ ᱠᱟᱱ ᱛᱤᱧᱟ᱾ ᱥᱟᱹᱨᱤ ᱪᱮᱛᱟ? ᱱᱮ ᱥᱟᱵ ᱢᱮ, ᱚᱲᱟᱜ ᱵᱷᱤᱛᱤᱨ ᱥᱮᱱ ᱟᱹᱜᱩ ᱠᱟᱜ ᱛᱤᱧ ᱢᱮ᱾ ᱴᱷᱤᱠ ᱜᱮᱭᱟ᱾ ᱪᱮᱞᱮ ᱪᱚᱯᱮᱭᱟᱨ ᱵᱟᱹᱵᱩ, ᱱᱮᱛᱟᱨ ᱢᱟ ᱵᱟᱢ ᱧᱮᱞ ᱴᱷᱤᱠᱟᱹᱜ ᱠᱟᱱ ᱫᱚ᱾ ᱪᱮᱫ ᱠᱚᱫᱚᱢ ᱡᱚᱢ ᱧᱩᱭᱮᱫᱼᱟ? ᱜᱤᱫᱽᱨᱟᱹ ᱞᱮᱠᱟᱢ ᱧᱮᱞ ᱪᱟᱵᱟᱭᱮᱱ ᱫᱚ᱾ ᱟᱨ ᱟᱞᱚᱢ ᱢᱮᱱᱟ, ᱱᱮᱛᱟᱨ ᱫᱚ ᱠᱟᱹᱴᱤᱡ ᱥᱟᱡᱟᱣ ᱧᱚᱜᱚᱜ ᱠᱟᱱᱟ ᱥᱮ, ᱚᱱᱟᱛᱮ ᱚᱱᱠᱟᱢ ᱧᱮᱞᱤᱧ ᱠᱟᱱᱟ᱾ ᱱᱩᱠᱤᱱ ᱫᱚ ᱚᱠᱚᱭ ᱠᱟᱱᱟ ᱠᱤᱱ? ᱱᱩᱭ ᱦᱩᱭᱩᱜ ᱠᱟᱱᱟ ᱪᱚᱯᱮᱭᱟᱨ ᱜᱚᱢᱠᱮ, ᱠᱤᱥᱟᱹᱬ ᱜᱚᱢᱠᱮ ᱜᱟᱛᱮ ᱦᱚᱯᱚᱱ᱾ ᱟᱨ ᱱᱩᱭ ᱫᱚ ᱦᱩᱭᱩᱜ ᱠᱟᱱᱟ ᱟᱡᱤᱡ ᱜᱟᱛᱮ ᱠᱩᱲᱤ᱾ ᱦᱮᱸ ᱪᱮ, ᱜᱚᱨᱚᱢ ᱵᱤᱱ ᱩᱫᱩᱜ ᱟᱹᱧ ᱠᱟᱱᱟ᱾ ᱟᱹᱵᱤᱱ ᱫᱚ ᱪᱮᱫ ᱵᱤᱱ ᱢᱚᱱᱮ ᱠᱤᱫᱤᱧᱟ? ᱟᱹᱵᱤᱱᱟᱜ ᱡᱤᱱᱤᱥ ᱟᱹᱵᱤᱱ ᱛᱮ ᱤᱫᱤ ᱛᱟᱹᱵᱤᱱ᱾ ᱜᱤᱰᱤ ᱠᱮᱜ ᱟᱢ ᱪᱮᱫᱟᱜ? ᱯᱟᱹᱪᱷᱞᱟᱹ ᱨᱮ ᱡᱮ ᱰᱟᱠᱛᱟᱨ ᱵᱟᱹᱵᱩ ᱦᱤᱡᱩᱜ ᱠᱟᱱᱟ᱾ ᱟᱭ, ᱵᱟᱵᱟ ᱨᱮ, ᱰᱟᱠᱛᱟᱨ ᱵᱟᱹᱵᱩ, ᱰᱟᱠᱛᱟᱨ ᱵᱟᱹᱵᱩ, ᱰᱟᱠᱛᱟᱨ ᱵᱟᱹᱵᱩ, ᱰᱟᱠᱛᱟᱨ ᱵᱟᱹᱵᱩ᱾ ᱟᱹᱵᱤᱱ ᱵᱤᱱ ᱥᱮᱴᱮᱨ ᱟᱠᱟᱱᱟ᱾ ᱱᱤᱛᱚᱜ ᱟᱫᱚ ᱟᱞᱮᱭᱟᱜ ᱪᱮᱫ ᱪᱤᱱᱛᱟᱹ ᱦᱚᱸ ᱵᱟᱹᱱᱩᱜ ᱟᱱᱟ᱾ ᱥᱟᱹᱨᱤ ᱥᱮ ᱪᱮᱛᱟ? ᱟᱢ ᱪᱮᱫ ᱞᱮᱠᱟ ᱢᱮᱱᱟᱜ ᱢᱮᱭᱟ, ᱡᱟᱹᱭ? ᱠᱟᱠᱟ, ᱠᱟᱠᱟ, ᱧᱮᱞᱮ ᱢᱮ, ᱱᱩᱭ ᱟᱵᱚᱭᱤᱡ ᱰᱟᱠᱛᱟᱨ ᱵᱟᱹᱵᱩ ᱟᱹᱰᱤ ᱨᱚᱜᱚᱲ ᱦᱚᱲ ᱠᱟᱱᱟᱭ᱾ ᱩᱱᱤ ᱫᱚ ᱰᱟᱠᱛᱟᱨ ᱵᱟᱹᱵᱩ ᱫᱚᱭ ᱵᱟᱝ ᱠᱟᱱᱟ, ᱠᱤᱥᱟᱹᱬ ᱜᱚᱢᱠᱮ ᱰᱨᱟᱭᱵᱷᱟᱨ ᱠᱟᱱᱟᱭ᱾ ᱮᱭᱟ ᱯᱩᱫᱨᱩ, ᱟᱢ ᱦᱚᱸ ᱱᱩᱠᱤᱱ ᱥᱟᱞᱟᱜ ᱢᱮᱥᱟ ᱠᱟᱱᱟ᱾ ᱟᱨ ᱢᱟ ᱪᱮᱫ? ᱴᱷᱤᱠ ᱜᱮᱭᱟ, ᱴᱷᱤᱠ ᱜᱮᱭᱟ, ᱟᱯᱟᱱ ᱟᱹᱯᱤᱱ ᱥᱟᱢᱟᱱ ᱠᱚ ᱥᱟᱵ ᱛᱮ ᱦᱟᱱᱟ ᱚᱲᱟᱜ ᱥᱮᱱ ᱵᱚᱞᱚᱱ ᱯᱮ ᱫᱩ᱾ ᱢᱟ, ᱛᱤᱸᱜᱩᱭᱮᱱ ᱫᱚᱯᱮ᱾ ᱞᱚᱜᱚᱱ ᱞᱚᱜᱚᱱ ᱪᱟᱞᱟᱜ ᱯᱮ, ᱞᱚᱜᱚᱱ ᱞᱚᱜᱚᱱ ᱞᱚᱜᱚᱱ᱾ ᱟᱨᱮ, ᱴᱷᱤᱠ ᱤᱧᱟᱹᱜ ᱵᱷᱮᱱᱤᱴᱤ ᱵᱮᱜᱽ ᱫᱚ? ᱤᱧ ᱤᱫᱤᱭᱟ ᱛᱚ, ᱟᱹᱵᱤᱱ ᱫᱚ ᱪᱚᱞᱚ ᱥᱮ᱾ ᱡᱚᱦᱟᱨ ᱜᱮ ᱠᱤᱥᱟᱹᱬ ᱜᱚᱢᱠᱮ᱾ ᱡᱚᱦᱟᱨ ᱜᱮ᱾ ᱡᱚᱦᱟᱨ ᱜᱮ ᱜᱚᱢᱠᱮ ᱮᱨᱟ᱾ ᱡᱚᱦᱟᱨ ᱜᱮ᱾ ᱡᱟᱹᱱᱤᱡ ᱠᱷᱟᱱ ᱱᱚᱣᱟ ᱟᱹᱛᱩ ᱛᱮ ᱯᱩᱭᱞᱩ ᱫᱷᱟᱣ ᱵᱤᱱ ᱦᱤᱡᱩᱜ ᱠᱟᱱᱟ᱾ ᱦᱳᱭ ᱭᱟ ᱜᱚᱝᱜᱟᱨᱟᱢ, ᱱᱩᱭ ᱢᱟ ᱟᱹᱛᱩ ᱴᱚᱞᱟ ᱜᱮ ᱵᱟᱭ ᱯᱚᱥᱚᱸᱫᱟ᱾ ᱮᱢᱱᱤ ᱛᱮ ᱤᱧ ᱢᱟ ᱵᱟᱝ ᱥᱟᱱᱟᱧ ᱠᱟᱱ ᱛᱟᱦᱮᱸᱫ, ᱵᱟᱵᱞᱩ ᱠᱷᱟᱹᱛᱤᱨ ᱦᱮᱡ ᱦᱩᱭᱮᱱ ᱛᱤᱧᱟ᱾ ᱦᱮᱸ, ᱵᱟᱵᱞᱩ ᱫᱚ ᱤᱧ ᱫᱚ ᱡᱤᱣᱤ ᱠᱷᱚᱱ ᱦᱚᱸ ᱵᱟᱹᱲᱛᱤ ᱥᱤᱵᱤᱞᱟᱭᱟ᱾ ᱥᱟᱹᱨᱤᱜᱮ, ᱡᱟᱦᱟᱸ ᱨᱮ ᱵᱟᱵᱞᱩ, ᱟᱞᱮ ᱦᱚᱸ ᱚᱸᱰᱮ ᱜᱮ᱾ ᱮ ᱢᱟᱨᱟᱝ ᱚᱲᱟᱜ ᱫᱚᱭᱟ᱾ ᱤᱱᱟᱹᱜᱮ ᱨᱚᱯᱚᱲ ᱯᱮ, ᱫᱮᱞᱟ ᱵᱚᱱ ᱦᱳᱭ, ᱦᱳᱭ, ᱪᱚᱞᱚ, ᱪᱚᱞᱚ᱾ ᱠᱟᱹᱴᱤᱡ ᱛᱤᱸᱜᱩ ᱞᱮᱱ ᱯᱮ᱾ ᱦᱩᱰᱤᱧ ᱜᱚᱢᱠᱮ, ᱱᱩᱭ ᱫᱚ ᱤᱧᱤᱡ ᱦᱚᱯᱚᱱ ᱮᱨᱟ ᱞᱩᱠᱠᱷᱤ᱾ ᱥᱟᱹᱜᱩᱱ ᱵᱮᱲᱟ ᱨᱮᱯᱮ ᱥᱮᱴᱮᱨ ᱟᱠᱟᱱᱟ, ᱠᱟᱹᱴᱤᱡ ᱫᱷᱩᱯ ᱧᱚᱜᱚᱜ ᱯᱮ᱾ ᱟᱸᱫᱷᱟ ᱯᱟᱹᱛᱭᱟᱹᱣ ᱪᱮᱛᱟᱱ ᱨᱮ ᱤᱧᱟᱹᱜ ᱯᱟᱹᱛᱭᱟᱹᱣ ᱵᱟᱹᱪᱩᱜ ᱛᱤᱧᱟ᱾ ᱚᱪᱚᱜ ᱢᱮ᱾ ᱤᱱᱟᱹ, ᱤᱱᱟᱹ, ᱵᱟᱦᱟ ᱫᱚᱯᱮ ᱚᱠᱟ ᱠᱮᱜᱼᱟ? ᱢᱟᱞᱟ ᱟᱹᱜᱩᱭ ᱢᱮ, ᱢᱟᱞᱟ᱾ ᱫᱷᱩᱯ ᱫᱷᱚᱨᱟᱣ ᱢᱮ᱾ ᱫᱷᱩᱯ ᱫᱷᱚᱨᱟᱣ ᱢᱮ, ᱵᱮᱞ ᱥᱟᱠᱟᱢ ᱱᱚᱛᱮ ᱟᱹᱜᱩᱭ ᱢᱮ᱾ ᱱᱚᱣᱟ ᱦᱚᱸ ᱵᱟᱢ ᱫᱩᱞ ᱟᱠᱟᱜᱼᱟ᱾ ᱦᱟᱱᱮ, ᱦᱟᱱᱮ, ᱫᱷᱩᱯ, ᱫᱷᱩᱯ, ᱟᱢ ᱫᱚ ᱪᱮᱫ ᱦᱚᱸ ᱵᱟᱢ ᱵᱟᱲᱟᱭᱟ᱾